ᱚᱱᱟ ᱥᱟᱶᱛᱮ ᱢᱟᱪᱮᱛ ᱢᱟᱪᱮᱛᱟᱹᱱᱤ, ᱚᱱᱟ ᱥᱟᱶᱛᱮ ᱜᱟᱹᱠᱷᱩᱲᱟᱱ ᱜᱚᱢᱠᱮ ᱠᱚ, ᱡᱟᱦᱟᱸ ᱟᱵᱚ ᱛᱮᱦᱮᱧ ᱦᱮᱸᱫᱮ ᱢᱟᱦᱟ ᱵᱚᱱ ᱢᱟᱱᱟᱣ ᱯᱟᱞᱟᱣᱮᱫ ᱱᱚᱣᱟ ᱥᱟᱱᱛᱟᱲ ᱡᱮᱜᱮᱛ ᱵᱤᱨᱫᱟᱹᱜᱟᱲ ᱪᱟᱸᱜᱟ ᱨᱮ᱾ ᱛᱚ ᱛᱮᱦᱮᱧ ᱟᱵᱚ ᱵᱚᱱ ᱵᱟᱰᱟᱭ ᱜᱮᱭᱟ, 1 ᱡᱟᱱᱩᱣᱟᱨᱤ 1948 ᱥᱟᱞ ᱨᱮ ᱡᱟᱦᱟᱸ ᱡᱷᱟᱲᱠᱷᱚᱸᱰ ᱨᱮ ᱟᱹᱫᱤᱵᱟᱹᱥᱤ ᱪᱮᱛᱟᱱ ᱨᱮ ᱜᱩᱞᱤᱠᱟᱸᱰ ᱦᱩᱭ ᱞᱮᱱ, ᱚᱱᱟ ᱞᱮᱠᱟᱛᱮ ᱩᱱᱠᱩ ᱠᱚᱣᱟᱜ ᱡᱤᱣᱤ ᱟᱛᱢᱟ ᱟᱸᱥ ᱯᱩᱨᱟᱹᱣ ᱞᱟᱹᱜᱤᱫ ᱛᱮ ᱟᱵᱚ 1 ᱢᱤᱱᱤᱴ ᱞᱟᱹᱜᱤᱫ ᱢᱟᱱᱟᱣ ᱵᱟᱛᱟᱣ ᱟᱵᱚᱱ᱾ ᱢᱟ ᱛᱟᱦᱚᱞᱮ ᱵᱚᱱ ᱮᱛᱚᱦᱚᱵᱟ᱾ ᱱᱚᱨᱛᱷ ᱵᱮᱝᱜᱚᱞ ᱥᱟᱱᱛᱟᱞ ᱤᱭᱩᱱᱤᱵᱷᱟᱨᱥᱤᱴᱤ ᱠᱮᱢᱯᱟᱥ ᱯᱟᱦᱴᱟ ᱠᱷᱚᱱ ᱪᱟᱞᱟᱱ 1 ᱡᱟᱱᱩᱣᱟᱨᱤ ᱦᱤᱞᱚᱜ ᱵᱞᱟᱠ ᱰᱮ ᱥᱮ ᱦᱮᱸᱫᱮ ᱢᱟᱦᱟ ᱠᱚ ᱢᱟᱱᱟᱣ ᱵᱟᱛᱟᱣ ᱠᱮᱫᱟ᱾ ᱪᱮᱫᱟᱜ ᱥᱮ ᱥᱟᱱᱛᱟᱞ ᱤᱭᱩᱱᱤᱵᱷᱟᱨᱥᱤᱴᱤ ᱠᱮᱢᱯᱟᱥ ᱯᱟᱦᱴᱟ ᱠᱷᱚᱱ ᱱᱚᱣᱟ ᱦᱚᱸ ᱵᱟᱰᱟᱭ ᱧᱟᱢ ᱟᱠᱟᱱᱟ ᱡᱮ ᱢᱟᱨᱟᱝ ᱜᱚᱢᱠᱮ ᱡᱚᱭᱯᱟᱞ ᱥᱤᱝ ᱟᱜ ᱟᱹᱭᱩᱨ ᱥᱩᱛᱩᱜ ᱛᱮ ᱥᱟᱱᱟᱢ ᱟᱹᱫᱤᱵᱟᱹᱥᱤ ᱠᱚ ᱢᱤᱫ ᱡᱩᱢᱤᱫ ᱠᱟᱛᱮ ᱟᱞᱟᱜᱽ ᱡᱷᱟᱲᱠᱷᱚᱸᱰ ᱨᱟᱡᱽ ᱨᱮᱱᱟᱜ ᱫᱟᱹᱵᱤ ᱛᱮ ᱠᱷᱚᱨᱥᱚᱣᱟ ᱦᱟᱴ ᱴᱟᱺᱰᱤ ᱨᱮ ᱢᱤᱫ ᱜᱟᱞᱚᱪ ᱜᱟᱯᱟᱞᱢᱟᱨᱟᱣ ᱠᱚ ᱫᱚᱦᱚ ᱞᱮᱫᱟ᱾ ᱟᱨ ᱚᱱᱟ ᱢᱟᱹᱦᱤᱛ ᱫᱚ ᱛᱟᱦᱮᱸ ᱠᱟᱱᱟ 1 ᱡᱟᱱᱩᱣᱟᱨᱤ 1948 ᱥᱟᱞ᱾ ᱟᱨ ᱩᱱ ᱚᱠᱛᱚ ᱨᱮ ᱚᱸᱰᱮ ᱥᱚᱦᱚᱨ ᱥᱮᱴᱮᱨ ᱞᱮᱱ ᱟᱹᱫᱤᱵᱟᱹᱥᱤ ᱠᱚ ᱪᱮᱛᱟᱱ ᱨᱮ ᱩᱲᱤᱥᱥᱟ ᱨᱮᱱ ᱢᱤᱞᱤᱴᱟᱨᱤ ᱵᱟᱦᱤᱱᱤ ᱠᱚᱫᱚ ᱩᱛᱟᱹ ᱦᱩᱞᱤ ᱥᱮᱸᱜᱮᱞ ᱴᱩᱴᱤ ᱠᱚ ᱟᱲᱟᱜ ᱞᱮᱫᱟ᱾ ᱟᱨ ᱚᱸᱰᱮ ᱦᱟᱡᱟᱨ ᱦᱟᱡᱟᱨ ᱥᱟᱭ ᱥᱟᱭ ᱟᱹᱫᱤᱵᱟᱹᱥᱤ ᱠᱚ ᱡᱤᱭᱟᱹᱛ ᱞᱮᱱᱟ ᱢᱤᱞᱤᱴᱟᱨᱤᱭᱟᱜ ᱜᱩᱞᱤᱛᱮ᱾ ᱟᱨ ᱚᱱᱟ ᱞᱮᱠᱟᱛᱮ ᱩᱱ ᱦᱤᱞᱳᱜ ᱫᱚ ᱠᱷᱚᱨᱥᱚᱣᱟ ᱥᱟᱶ ᱥᱟᱶᱛᱮ ᱥᱟᱱᱛᱟᱞ ᱤᱭᱩᱱᱤᱵᱷᱟᱨᱥᱤᱴᱤ ᱠᱮᱢᱯᱟᱥ ᱯᱟᱦᱴᱟ ᱠᱷᱚᱱᱟᱜ ᱦᱚᱸ ᱦᱮᱸᱫᱮ ᱢᱟᱦᱟ ᱠᱚ ᱢᱟᱱᱟᱣ ᱵᱟᱛᱟᱣ ᱠᱮᱫᱟ᱾ ᱵᱟᱝᱢᱟ ᱱᱚᱣᱟ ᱦᱚᱸ ᱵᱟᱲᱟᱭ ᱧᱟᱢ ᱟᱠᱟᱱᱟ, ᱥᱟᱱᱛᱟᱞ ᱤᱭᱩᱱᱤᱵᱷᱟᱨᱥᱤᱴᱤ ᱠᱮᱢᱯᱟᱥ ᱫᱚ ᱥᱟᱱᱛᱟᱞᱤ ᱢᱤᱰᱤᱭᱟᱢ ᱛᱮ KG to PG ᱫᱷᱟᱹᱨᱤᱡ ᱥᱟᱱᱛᱟᱲᱤ ᱯᱟᱹᱴᱷᱩᱣᱟᱹ ᱢᱟᱹᱭ ᱵᱟᱹᱵᱩ ᱛᱟᱠᱚ ᱚᱞᱚᱜ ᱯᱟᱲᱦᱟᱣ ᱨᱮᱱᱟᱜ ᱠᱟᱹᱢᱤ ᱦᱚᱨᱟᱭ ᱥᱟᱵ ᱟᱠᱟᱫᱟᱭ᱾ ᱟᱨ ᱚᱱᱟ ᱞᱮᱠᱟᱛᱮ ᱟᱞᱟᱜᱽ ᱡᱷᱟᱲᱠᱷᱚᱸᱰ ᱯᱚᱱᱚᱛ ᱨᱮᱱᱟᱜ ᱫᱟᱹᱵᱤ ᱛᱮ ᱩᱱ ᱚᱠᱛᱚ ᱨᱮ ᱡᱟᱦᱟᱸᱭ ᱠᱚ ᱞᱟᱹᱲᱦᱟᱹᱭ ᱞᱮᱫᱟ, ᱱᱩᱠᱩ ᱠᱚ ᱩᱭᱦᱟᱹᱨ ᱥᱟᱶ ᱥᱟᱶᱛᱮ ᱟᱨ ᱚᱱᱟ ᱞᱮᱠᱟᱛᱮ ᱩᱱ ᱦᱤᱞᱳᱜ ᱥᱟᱱᱛᱟᱞ ᱤᱭᱩᱱᱤᱵᱷᱟᱨᱥᱤᱴᱤ ᱠᱮᱢᱯᱟᱥ ᱯᱟᱦᱴᱟ ᱠᱷᱚᱱ ᱦᱮᱸᱫᱮ ᱢᱟᱦᱟ ᱫᱚᱠᱚ ᱢᱟᱱᱟᱣ ᱵᱟᱛᱟᱣ ᱠᱮᱫᱟ᱾ ᱟᱨ ᱩᱱ ᱦᱤᱞᱳᱜ ᱚᱱᱟ ᱦᱮᱸᱫᱮ ᱢᱟᱦᱟ ᱢᱟᱱᱟᱣ ᱵᱟᱛᱟᱣ ᱚᱠᱛᱚ ᱨᱮ ᱥᱚᱦᱚᱨ ᱥᱮᱴᱮᱨ ᱠᱚ ᱛᱟᱦᱮᱸ ᱠᱟᱱᱟ ᱱᱚᱨᱛᱷ ᱵᱮᱝᱜᱚᱞ ᱥᱟᱱᱛᱟᱞ ᱤᱭᱩᱱᱤᱵᱷᱟᱨᱥᱤᱴᱤ ᱠᱮᱢᱯᱟᱥ ᱨᱮᱱ ᱠᱚᱱᱵᱷᱮᱱᱟᱨ ᱨᱚᱵᱤᱱ ᱢᱟᱱᱰᱤ, ᱚᱱᱟ ᱥᱟᱶ ᱥᱟᱶᱛᱮ ᱥᱚᱦᱚᱨ ᱥᱮᱴᱮᱨ ᱠᱚ ᱛᱟᱦᱮᱸ ᱠᱟᱱᱟ ᱡᱳᱥᱮᱯ ᱢᱟᱱᱰᱤ, ᱢᱚᱡᱚᱞ ᱦᱟᱸᱥᱫᱟ, ᱫᱤᱯᱟᱞᱤ ᱴᱩᱰᱩ, ᱨᱚᱢᱮᱱ ᱢᱟᱱᱰᱤ, ᱟᱞᱚᱛᱤ ᱦᱟᱸᱥᱫᱟ, ᱢᱟᱭᱠᱮᱞ ᱥᱚᱨᱮᱱ, ᱟᱨᱦᱚᱸ ᱥᱟᱶ ᱥᱟᱶᱛᱮ ᱥᱚᱦᱚᱨ ᱥᱮᱴᱮᱨ ᱠᱚ ᱛᱟᱦᱮᱸ ᱠᱟᱱᱟ ᱚᱱᱟ ᱦᱮᱸᱫᱮ ᱢᱟᱦᱟ ᱢᱟᱱᱟᱣ ᱵᱟᱛᱟᱣ ᱟᱠᱷᱲᱟ ᱨᱮ ᱚᱸᱰᱮᱱ ᱥᱟᱱᱛᱟᱞ ᱤᱭᱩᱱᱤᱵᱷᱟᱨᱥᱤᱴᱤ ᱠᱮᱢᱯᱟᱥ ᱨᱮᱱ ᱢᱟᱪᱮᱛ ᱢᱟᱪᱮᱛᱟᱹᱱᱤ ᱟᱨ ᱯᱟᱹᱴᱷᱩᱣᱟᱹ ᱠᱚᱲᱟ ᱠᱩᱲᱤ ᱠᱚ᱾ ᱟᱨ ᱚᱱᱟ ᱠᱚ ᱤᱫᱤ ᱠᱟᱛᱮ ᱜᱮ ᱚᱸᱰᱮ ᱥᱚᱦᱚᱨ ᱥᱮᱴᱮᱨ ᱞᱮᱱ ᱜᱚᱢᱠᱮ ᱠᱚ ᱪᱮᱫ ᱠᱚ ᱞᱟᱹᱭ ᱠᱮᱫᱟ, ᱫᱮᱞᱟᱝ ᱟᱠᱚᱣᱟᱜ ᱢᱚᱪᱟ ᱠᱷᱚᱱᱟᱜ ᱜᱮᱵᱚᱱ ᱟᱸᱡᱚᱢ ᱞᱮᱜᱮ᱾ ᱢᱟ ᱥᱟᱱᱟᱢ ᱠᱚ ᱡᱚᱦᱟᱨ᱾ ᱤᱧ ᱩᱛᱛᱚᱨ ᱵᱚᱝᱜᱚ ᱥᱟᱱᱛᱟᱞ ᱡᱮᱜᱮᱛ ᱵᱤᱨᱫᱟᱹᱜᱟᱲ ᱨᱮᱱᱟᱜ ᱪᱟᱸᱜᱟ ᱨᱮ ᱛᱤᱦᱤᱧ ᱡᱟᱦᱟᱸ 1 ᱡᱟᱱᱩᱣᱟᱨᱤ 1948 ᱨᱮ ᱠᱷᱟᱨᱥᱚᱣᱟ ᱜᱩᱞᱤ ᱠᱷᱟᱸᱰ ᱨᱮ ᱡᱟᱦᱟᱸ ᱜᱷᱚᱴᱚᱱᱟ, ᱦᱟᱡᱟᱨ ᱦᱟᱡᱟᱨ ᱟᱹᱫᱤᱵᱟᱹᱥᱤ ᱱᱚᱜᱼᱚᱭ ᱠᱚ ᱜᱚᱡ ᱠᱮᱫ ᱠᱚ ᱛᱟᱵᱚᱱ᱾ ᱫᱤᱥᱚᱢ ᱡᱟᱦᱟᱸ ᱫᱚ ᱵᱷᱟᱜᱽ ᱠᱷᱟᱹᱛᱤᱨ ᱛᱮ ᱩᱲᱤᱥᱥᱟ ᱥᱚᱨᱠᱟᱨᱮ ᱢᱮᱱᱫᱟ ᱟᱞᱮ ᱥᱮᱫ ᱯᱟᱲᱟᱜᱼᱟ, ᱵᱤᱦᱟᱨ ᱥᱚᱨᱠᱟᱨᱮ ᱢᱮᱱᱫᱟ ᱟᱞᱮ ᱥᱮᱫ ᱯᱟᱲᱟᱜᱼᱟ᱾ ᱱᱚᱜᱼᱚᱭ ᱡᱮ ᱥᱤᱢᱟᱹ ᱢᱟᱯᱟ ᱜᱚᱯᱚᱡ ᱛᱮ ᱦᱟᱡᱟᱨ ᱦᱟᱡᱟᱨ ᱟᱹᱫᱤᱵᱟᱹᱥᱤ ᱟᱵᱚᱨᱮᱱ ᱠᱚ ᱜᱚᱡ ᱟᱠᱟᱱ ᱛᱮ, ᱛᱮᱦᱮᱧ ᱩᱱᱠᱩᱣᱟᱜ ᱟᱛᱛᱟ ᱥᱮ ᱟᱠᱚ ᱛᱟᱞᱟᱨᱮ ᱡᱟᱦᱟᱸ ᱠᱩᱠᱢᱩ ᱟᱨ ᱩᱭᱦᱟᱹᱨ, ᱚᱱᱟ ᱟᱵᱚ ᱵᱚᱱ ᱢᱟᱱᱟᱣ ᱵᱟᱛᱟᱣ ᱮᱫᱟ, ᱩᱱᱠᱩᱣᱟᱜ ᱠᱩᱠᱢᱩ ᱥᱟᱹᱨᱤᱜ ᱢᱟ᱾ ᱟᱨ ᱫᱤᱥᱚᱢ ᱦᱚᱲ ᱱᱚᱣᱟ ᱞᱟᱜᱮ ᱵᱚᱱ ᱢᱟᱱᱟᱣ ᱵᱟᱛᱟᱣ ᱢᱟ᱾ ᱟᱨ ᱠᱷᱟᱨᱥᱟᱣᱟ ᱥᱟᱹᱦᱤᱫ ᱥᱛᱷᱚᱞ ᱡᱟᱦᱟᱸ ᱫᱚᱠᱚ ᱥᱮᱱ ᱟᱠᱟᱱ ᱛᱮᱦᱮᱧ ᱦᱟᱡᱟᱨ ᱦᱟᱡᱟᱨ ᱦᱚᱲ, ᱩᱱᱠᱩ ᱦᱚᱸ ᱚᱱᱟ ᱠᱩᱠᱢᱩ ᱟᱨ ᱚᱱᱟ ᱥᱟᱹᱨᱤ ᱞᱟᱹᱜᱤᱫ ᱠᱚ ᱥᱮᱴᱮᱨ ᱟᱠᱟᱱᱟ᱾ ᱛᱮᱦᱮᱧ ᱟᱵᱚ ᱱᱚᱰᱮ ᱵᱟᱵᱚᱱ ᱥᱮᱴᱮᱨ ᱟᱠᱟᱱ ᱨᱮᱦᱚᱸ, ᱱᱚᱰᱮ ᱠᱷᱚᱱ ᱚᱱᱟ ᱟᱸᱥ ᱠᱩᱠᱢᱩ, ᱩᱱᱠᱩ ᱵᱤᱨ ᱵᱟᱭᱟᱨ ᱦᱟᱯᱲᱟᱢᱟᱜ ᱠᱟᱛᱷᱟ ᱥᱟᱨ ᱟᱨ ᱥᱟᱹᱜᱩᱱ ᱞᱟᱹᱜᱤᱫ ᱵᱚᱱ ᱠᱟᱹᱢᱤ ᱵᱚᱱ ᱪᱷᱩᱴᱟᱹᱣ ᱠᱟᱱᱟ᱾ ᱟᱫᱚ ᱛᱤᱦᱤᱧ ᱢᱟ ᱱᱚᱜᱼᱚᱭ ᱵᱚᱱ ᱜᱟᱞᱢᱟᱨᱟᱣ ᱠᱟᱱ ᱟᱨ ᱵᱚᱱ ᱜᱟᱞᱢᱟᱨᱟᱣ ᱜᱟᱞᱚᱪ ᱵᱚᱱ ᱫᱚᱦᱚᱭᱮᱫ ᱠᱟᱱ, ᱛᱤᱦᱤᱧ ᱟᱵᱚᱨᱮᱱ ᱫᱚᱠᱚ ᱢᱟᱱᱟᱣᱮᱫ ᱠᱟᱱᱟ ᱦᱮᱯᱤ ᱱᱤᱭᱩ ᱤᱭᱟᱨ᱾ ᱵᱟᱝ ᱠᱟᱱᱟ ᱵᱚᱭᱦᱟ, ᱵᱞᱟᱠ ᱰᱮ ᱠᱟᱱᱟ᱾ ᱟᱹᱫᱤᱵᱟᱹᱥᱤ ᱦᱟᱡᱟᱨ ᱦᱟᱡᱟᱨ ᱠᱚ ᱜᱚᱡ ᱞᱮᱫ ᱠᱚᱣᱟ, ᱠᱟᱞᱟ ᱫᱤᱵᱚᱥ ᱠᱟᱱᱟ᱾ ᱛᱚ ᱛᱤᱦᱤᱧ ᱱᱚᱣᱟ ᱫᱤᱥᱚᱢ ᱦᱚᱲ ᱥᱟᱸᱫᱮᱥ ᱱᱚᱣᱟ ᱠᱚ ᱵᱚᱱ ᱮᱢᱟ ᱠᱚ ᱠᱟᱱᱟ, ᱡᱟᱦᱟᱸ ᱫᱚ ᱤᱛᱩᱱ ᱟᱥᱲᱟ ᱨᱮ ᱢᱮᱱᱟᱜᱼᱟ, ᱵᱤᱥᱥᱚᱵᱤᱫᱽᱫᱟᱞᱚᱭ ᱠᱷᱚᱱ ᱞᱟᱛᱟᱨ ᱫᱷᱟᱹᱵᱤᱡ, ᱥᱠᱩᱞ ᱠᱚᱞᱮᱡᱽ, ᱠᱟᱹᱴᱤᱡ ᱠᱷᱚᱱ ᱡᱟᱦᱟᱸ ᱫᱚ ᱯᱨᱟᱭᱢᱟᱨᱤ, ᱥᱟᱱᱟᱢ ᱜᱤᱫᱽᱨᱟᱹ ᱠᱚ ᱵᱟᱰᱟᱭ ᱫᱟᱲᱮᱭᱟᱜ ᱢᱟ᱾ ᱱᱚᱜᱼᱚᱭ ᱟᱵᱚ ᱵᱚᱱ ᱞᱟᱹᱭ ᱞᱟᱹᱭ ᱠᱟᱱᱟ, ᱟᱵᱚ ᱱᱚᱜᱼᱚᱭ ᱵᱚᱱ ᱪᱮᱫ ᱟᱠᱚ ᱠᱟᱱᱟ᱾ ᱟᱵᱚᱨᱮᱱ ᱦᱚᱸ ᱜᱤᱫᱽᱨᱟᱹ ᱵᱟᱝᱠᱷᱟᱱ ᱱᱚᱝᱠᱟ ᱠᱚ ᱵᱩᱡᱷᱟᱹᱣᱟ, ᱦᱮᱯᱤ ᱱᱤᱭᱩ ᱤᱭᱟᱨ ᱫᱚ ᱵᱚᱞᱮ ᱱᱟᱣᱟ ᱵᱚᱪᱷᱚᱨ᱾ ᱛᱚᱵᱮ ᱱᱟᱣᱟ ᱵᱚᱪᱷᱚᱨ ᱨᱮᱜᱮ ᱵᱷᱟᱨᱚᱛ ᱡᱚᱠᱷᱚᱱ ᱥᱟᱹᱫᱷᱤᱱ ᱞᱮᱱᱟ 1947 ᱨᱮ, ᱛᱚᱵᱮ 48 ᱨᱮ ᱟᱵᱚ ᱠᱚ ᱜᱚᱡ ᱠᱮᱫ ᱵᱚᱱᱟ᱾ ᱛᱚ ᱟᱵᱚ ᱪᱮᱫ ᱵᱚᱱ ᱢᱮᱱᱟᱭᱟ ᱡᱮ ᱱᱚᱣᱟ ᱫᱤᱥᱚᱢ ᱫᱚ ᱥᱟᱹᱫᱷᱤᱱ ᱟᱠᱟᱱᱟ? ᱤᱝᱨᱮᱡᱽ ᱜᱮ ᱟᱵᱚᱨᱮᱱ ᱵᱟᱹᱭᱨᱤ, ᱛᱚ ᱤᱝᱨᱮᱡᱽ ᱢᱟᱠᱚ ᱫᱟᱹᱲ ᱠᱮᱫ ᱵᱚᱭᱦᱟ, ᱱᱤᱛᱚᱜ ᱪᱮᱫ ᱞᱮᱠᱟᱱ ᱤᱝᱨᱮᱡᱽ ᱠᱚ ᱜᱚᱡ ᱠᱮᱫ ᱵᱚᱱᱟ? ᱠᱩᱠᱞᱤ ᱫᱚ ᱱᱚᱣᱟ ᱟᱵᱚ ᱥᱮᱫ ᱠᱷᱚᱱ ᱛᱟᱦᱮᱱᱟ, ᱪᱮᱫ ᱞᱮᱠᱟᱱ ᱤᱝᱨᱮᱡᱽ ᱫᱚᱠᱚ ᱫᱟᱹᱲ ᱠᱮᱫ ᱛᱮ ᱱᱟᱣᱟ ᱤᱝᱨᱮᱡᱽ ᱫᱚᱠᱚ ᱪᱮᱫ ᱞᱮᱠᱟᱱ ᱠᱟᱱᱟ? ᱠᱷᱟᱛᱨᱟ ᱤᱝᱨᱮᱡᱽ ᱠᱟᱱᱟ ᱠᱚ ᱱᱩᱠᱩ ᱫᱚ᱾ ᱚᱱᱟᱜᱮ ᱪᱤᱱᱛᱟᱹ ᱟᱹᱞᱤᱧ ᱞᱤᱧ ᱠᱩᱠᱢᱩ ᱠᱟᱛᱮ ᱞᱤᱧ ᱧᱮᱞᱮᱜᱼᱟ᱾ ᱟᱵᱚ ᱛᱟᱞᱟᱨᱮ ᱱᱚᱜᱼᱚᱭ ᱠᱷᱟᱨᱥᱟ ᱥᱚᱦᱤᱫ ᱥᱛᱷᱚᱞ ᱫᱤᱵᱚᱥ, ᱡᱟᱦᱟᱸ ᱫᱚ ᱩᱱᱠᱩᱣᱟᱜ ᱫᱤᱵᱚᱥ ᱵᱚᱱ ᱢᱟᱱᱟᱣᱮᱫ, ᱛᱚ ᱱᱚᱜᱼᱚᱭ ᱵᱤᱨ ᱠᱚ ᱟᱠᱚᱣᱟᱜ ᱦᱩᱞᱜᱩᱞᱟᱹᱱ ᱵᱤᱨ ᱵᱟᱱᱴᱟ ᱞᱮᱠᱟ ᱠᱚ ᱠᱟᱹᱢᱤ ᱞᱮᱫ, ᱩᱱᱠᱩ ᱚᱱᱟ ᱡᱟᱦᱟᱸ ᱫᱚ ᱥᱩᱠ ᱥᱟᱱᱛᱤ ᱟᱠᱚᱣᱟᱜ ᱟᱹᱫᱤᱵᱟᱹᱥᱤ ᱞᱮᱠᱟᱛᱮ ᱵᱟᱝᱠᱚ ᱵᱩᱡᱷᱟᱹᱣᱮᱫ ᱠᱟᱱᱛᱮ ᱵᱤᱦᱟᱨ ᱠᱷᱚᱱ ᱩᱱᱠᱩ ᱟᱹᱲᱤᱥᱟ ᱥᱮᱱ ᱵᱟᱝᱠᱚ ᱪᱟᱞᱟᱜᱼᱟ᱾ ᱚᱱᱟ ᱫᱚ ᱟᱱᱫᱳᱞᱚᱱ ᱠᱚ ᱠᱷᱟᱲᱟ ᱞᱮᱫᱼᱟ, ᱦᱩᱞ ᱠᱚ ᱠᱚᱨᱟᱣ ᱞᱮᱫᱟ᱾ ᱪᱮᱫ ᱞᱮᱠᱟᱛᱮ ᱡᱩᱢᱤᱫ, ᱫᱤᱥᱚᱢ ᱦᱚᱲ ᱡᱩᱢᱤᱫ ᱠᱟᱛᱮ, ᱟᱨ ᱚᱱᱟ ᱡᱩᱢᱤᱫᱚᱜ ᱨᱮ ᱥᱟᱱᱟᱢ ᱦᱚᱲ ᱚᱱᱟᱨᱮ ᱱᱚᱣᱟ ᱠᱚ ᱢᱮᱱ ᱠᱮᱜᱼᱟ ᱡᱮ ᱟᱵᱚ ᱩᱲᱤᱥᱥᱟ ᱟᱨ ᱵᱤᱦᱟᱨ ᱡᱟᱛᱮ ᱟᱞᱚ ᱟᱵᱚᱣᱟᱜ ᱡᱟᱭᱜᱟ ᱚᱱᱛᱮ ᱵᱟᱵᱚᱱ ᱯᱟᱲᱟᱜ ᱢᱟ, ᱟᱵᱚ ᱫᱚ ᱱᱚᱛᱮ ᱨᱮ, ᱚᱱᱟ ᱞᱟᱹᱜᱤᱫ ᱛᱮ ᱟᱵᱚ ᱵᱚᱱ ᱪᱷᱩᱴᱟᱹᱜᱼᱟ ᱟᱨ ᱵᱚᱱ ᱦᱩᱞ ᱛᱮ ᱱᱚᱝᱠᱟ ᱢᱤᱴᱤᱝ ᱢᱤᱪᱷᱤᱞ ᱛᱮᱠᱚ ᱡᱩᱢᱤᱫ ᱞᱮᱱᱟ᱾ ᱟᱨ ᱡᱩᱢᱤᱫ ᱠᱟᱛᱮ ᱥᱟᱱᱛᱤᱯᱩᱨᱱᱚ ᱚᱸᱰᱮ ᱠᱚ ᱢᱩᱪᱟᱹᱫ ᱠᱮᱭᱟ᱾ ᱚᱱᱟ ᱠᱷᱟᱨᱥᱚᱣᱟ ᱡᱟᱦᱟᱸ ᱫᱚ ᱰᱟᱹᱦᱤ ᱢᱟᱴᱷ ᱦᱟᱹᱴᱤᱭᱟᱹ ᱮᱱ ᱦᱤᱞᱳᱜ ᱞᱟᱜᱟᱣ ᱞᱮᱱᱟ, ᱡᱟᱦᱟᱸ ᱫᱚ ᱤᱛᱤᱦᱟᱥ ᱨᱮ ᱵᱟᱰᱟᱭᱚᱜ ᱠᱟᱱᱟ᱾ ᱮᱱ ᱦᱤᱞᱳᱜ ᱩᱲᱤᱥᱥᱟ ᱥᱚᱨᱠᱟᱨ ᱨᱮᱱ ᱢᱤᱞᱤᱴᱟᱨᱤ ᱯᱷᱳᱨᱥ ᱦᱮᱡ ᱠᱟᱛᱮ ᱪᱮᱫ ᱦᱚᱸ ᱵᱟᱝ ᱠᱩᱞᱤ ᱠᱟᱛᱮ ᱥᱚᱡᱟᱭ ᱡᱟᱞᱤᱭᱟᱱᱟᱣᱟ ᱦᱚᱛᱛᱟ ᱠᱟᱱᱰᱚ ᱞᱮᱠᱟ ᱮᱠᱫᱚᱢ ᱜᱩᱞᱤ ᱠᱚ ᱪᱟᱞᱟᱣ ᱠᱮᱫᱟ᱾ ᱟᱫᱚ ᱪᱟᱞᱟᱣ ᱠᱟᱛᱮ ᱱᱚᱜᱼᱚᱭ ᱡᱮ ᱟᱵᱚ ᱱᱤᱱᱟᱹᱜ ᱫᱩᱠ ᱫᱤᱱ ᱪᱤᱠᱟ ᱛᱮᱵᱚᱱ ᱛᱟᱦᱮᱸ ᱫᱟᱲᱮᱭᱟᱜᱼᱟ? ᱱᱚᱜᱼᱚᱭ ᱱᱚᱣᱟ ᱫᱤᱱ ᱜᱮ ᱦᱩᱭᱩᱜ ᱠᱟᱱᱟ ᱵᱞᱟᱠ ᱰᱮ ᱥᱮ ᱟᱹᱰᱤ ᱢᱟᱨᱟᱝ ᱫᱩᱠ ᱦᱮᱸᱫᱮ ᱢᱟᱦᱟ᱾ ᱟᱨ ᱦᱮᱸᱫᱮ ᱢᱟᱦᱟ ᱫᱚ ᱟᱵᱚ ᱦᱚᱸᱵᱚᱱ ᱢᱟᱱᱟᱣᱟ, ᱫᱤᱥᱚᱢ ᱦᱚᱲ ᱦᱚᱸ ᱱᱚᱝᱠᱟ ᱜᱮ ᱡᱟᱛᱮ ᱠᱚ ᱢᱟᱱᱟᱣᱟ᱾ ᱟᱫᱚ ᱱᱚᱣᱟ ᱢᱤᱫᱴᱮᱱ ᱠᱩᱠᱞᱤ ᱥᱮᱴᱮᱨᱚᱜ ᱠᱟᱱᱟ, ᱥᱮᱫᱟᱭ ᱤᱝᱞᱤᱥ ᱵᱚᱱ ᱢᱮᱛᱟᱜ ᱠᱟᱱ ᱤᱝᱨᱮᱡᱽ ᱠᱚ ᱦᱮᱡ ᱞᱮᱱ ᱱᱚᱣᱟ ᱫᱤᱥᱚᱢ, ᱩᱱᱠᱩ ᱟᱵᱚ ᱥᱟᱢᱟᱝ ᱨᱮ ᱱᱚᱝᱠᱟ ᱠᱚ ᱞᱟᱹᱲᱦᱟᱹᱭ ᱠᱮᱫ ᱵᱚᱱᱟ, ᱩᱱᱠᱩ ᱟᱵᱚ ᱵᱚᱱ ᱨᱚᱠᱟᱣ ᱫᱟᱨᱟᱢ ᱠᱮᱫ ᱠᱚᱣᱟ᱾ ᱱᱤᱭᱟᱹ ᱫᱚᱢ ᱫᱚ ᱪᱮᱫ ᱪᱤᱠᱟᱹᱜ ᱠᱟᱱᱟ? ᱟᱹᱫᱤᱵᱟᱹᱥᱤ ᱵᱷᱟᱨᱥᱮᱥ ᱟᱹᱫᱤᱵᱟᱹᱥᱤ ᱵᱚᱱ ᱞᱟᱹᱲᱦᱟᱹᱭ ᱠᱟᱱᱟ᱾ ᱛᱚ ᱵᱟᱵᱚᱱ ᱞᱟᱹᱲᱦᱟᱹᱭᱚᱜ, ᱟᱵᱚ ᱤᱛᱩᱱ ᱟᱥᱲᱟ ᱨᱮ ᱚᱞᱚᱜ ᱯᱟᱲᱦᱟᱜ ᱛᱮᱵᱚᱱ ᱞᱟᱦᱟᱜ ᱢᱟ, ᱟᱨ ᱞᱟᱦᱟ ᱠᱟᱛᱮᱫ ᱟᱵᱚᱣᱟᱜ ᱱᱚᱜᱼᱚᱭ ᱡᱩᱢᱤᱫ ᱡᱟᱭᱜᱟ, ᱟᱵᱚᱨᱮᱱ ᱵᱤᱨ ᱵᱟᱭᱟᱨ ᱛᱤᱞᱠᱟᱹ ᱢᱩᱨᱢᱩ, ᱥᱤᱫᱩ ᱢᱩᱨᱢᱩ, ᱵᱤᱨᱥᱟᱹ ᱢᱩᱱᱰᱟᱹ, ᱥᱟᱱᱟᱢ ᱠᱚ ᱞᱟᱹᱲᱦᱟᱹᱭ ᱞᱮᱱᱟ ᱪᱮᱫ ᱠᱷᱟᱹᱛᱤᱨ? ᱟᱵᱚᱣᱟᱜ ᱥᱚᱢᱟᱡᱽ ᱟᱨ ᱟᱵᱚᱣᱟᱜ ᱫᱤᱥᱚᱢ ᱵᱟᱧᱪᱟᱣ ᱞᱟᱹᱜᱤᱫ ᱛᱮ᱾ ᱛᱚ ᱱᱤᱛᱚᱜ ᱪᱮᱫ ᱪᱤᱠᱟᱹᱜ ᱠᱟᱱᱟ? ᱩᱱᱠᱩᱣᱟᱜ ᱟᱥ ᱠᱩᱠᱢᱩ ᱢᱟ ᱵᱟᱝ, ᱟᱵᱚ ᱵᱚᱱ ᱢᱮᱱᱫᱟ ᱦᱮᱯᱤ ᱱᱤᱭᱩ ᱤᱭᱟᱨ, ᱨᱟᱹᱥᱠᱟᱹᱜ ᱠᱟᱱᱟ ᱵᱚᱱ᱾ ᱛᱚ ᱩᱱᱠᱩᱣᱟᱜ ᱟᱥ ᱠᱩᱠᱢᱩ ᱫᱚ ᱵᱟᱭ ᱯᱩᱨᱟᱹᱣᱟ ᱵᱚᱭᱦᱟ᱾ ᱟᱫᱚ ᱛᱤᱦᱤᱧ ᱱᱚᱣᱟ ᱠᱩᱠᱢᱩ ᱯᱩᱨᱟᱹᱣ ᱞᱟᱹᱜᱤᱫ ᱜᱮ ᱱᱚᱜᱼᱚᱭ ᱵᱚᱱ ᱯᱟᱞᱚᱱ ᱠᱮᱜᱼᱟ ᱥᱮᱵᱚᱱ ᱢᱟᱱᱟᱣ ᱵᱟᱛᱟᱣ ᱠᱮᱜᱼᱟ᱾ ᱛᱚᱵᱮ ᱛᱤᱦᱤᱧ ᱟᱵᱚ ᱱᱚᱣᱟ ᱜᱮ ᱵᱤᱪᱟᱹᱨ ᱥᱟᱢᱟᱝ ᱱᱚᱣᱟ ᱥᱟᱱᱛᱟᱲ ᱡᱮᱜᱮᱛ ᱵᱤᱨᱫᱟᱹᱜᱟᱲ ᱠᱷᱚᱱ ᱮ ᱢᱮᱱᱮᱜᱼᱟ, ᱥᱮᱫᱟᱭ ᱤᱝᱨᱮᱡᱽ ᱠᱷᱚᱱ ᱦᱚᱸ ᱱᱤᱭᱟᱹ ᱫᱚᱢ ᱤᱝᱨᱮᱡᱽ ᱫᱚ ᱫᱟᱹᱲ ᱠᱟᱛᱮ ᱠᱚ ᱠᱷᱟᱛᱨᱟ ᱜᱮᱭᱟ᱾ ᱱᱤᱭᱟᱹ ᱠᱚ ᱜᱚᱡ ᱮᱫ ᱵᱚᱱᱟ, ᱚᱱᱟ ᱨᱮᱱᱟᱜ ᱵᱤᱪᱟᱹᱨ ᱵᱟᱹᱱᱩᱜᱼᱟ, ᱥᱩᱯᱨᱤᱢ ᱠᱳᱨᱴ ᱵᱟᱹᱱᱩᱜᱼᱟ᱾ ᱪᱮᱫ ᱞᱮᱠᱟᱱ ᱥᱚᱨᱠᱟᱨ ᱜᱚᱢᱠᱮ? ᱪᱮᱫ ᱞᱮᱠᱟ ᱥᱟᱹᱫᱷᱤᱱ? ᱵᱩᱡᱷᱟᱹᱣ ᱵᱟᱝ ᱵᱩᱡᱷᱟᱹᱜ ᱠᱟᱱᱟ ᱪᱮᱫ ᱥᱟᱹᱫᱷᱤᱱ᱾ ᱟᱵᱚᱣᱟᱜ ᱱᱚᱜᱼᱚᱭ ᱱᱤᱱ ᱢᱟᱨᱟᱝ ᱟᱹᱫᱤᱵᱟᱹᱥᱤ ᱡᱷᱟᱲᱠᱷᱚᱸᱰ ᱨᱮ ᱮᱢ ᱠᱟᱛᱮ ᱡᱷᱟᱲᱠᱷᱚᱸᱰ ᱵᱟᱹᱱᱩᱜᱼᱟ ᱟᱵᱚᱣᱟᱜ ᱦᱚᱲ ᱫᱚ, ᱫᱤᱠᱩ ᱡᱷᱟᱲᱠᱷᱚᱸᱰ ᱠᱟᱱᱟ᱾ ᱵᱟᱝᱜᱟᱞ ᱨᱮᱠᱚ ᱢᱮᱱᱫᱟ ᱫᱤᱛᱤᱭᱚ ᱨᱟᱡᱽ ᱵᱷᱟᱥᱟ, ᱢᱮᱱᱫᱟ, "ᱜᱚᱢᱠᱮ, ᱟᱢᱟᱜ ᱢᱟ ᱮᱢᱟᱜ ᱢᱮᱭᱟ ᱠᱚ ᱠᱟᱨᱟᱦᱤ ᱨᱮ ᱰᱟᱝᱨᱟ ᱞᱮᱠᱟ, ᱟᱨ ᱛᱷᱚᱛᱱᱟ ᱠᱚ ᱛᱚᱞ ᱠᱟᱜ ᱢᱮᱭᱟ, ᱪᱮᱫ ᱟᱫᱚ ᱚᱫᱷᱤᱠᱟᱨᱮᱢ ᱧᱟᱢ ᱠᱮᱫᱟ?" ᱞᱟᱹᱭ ᱠᱮᱫᱟ ᱠᱚ, ᱮᱠᱫᱚᱢ ᱟᱵᱚᱣᱟᱜ ᱚᱞ ᱪᱤᱠᱤ ᱫᱚ ᱟᱹᱰᱤ ᱢᱚᱡᱽ ᱠᱟᱱᱟ, ᱤᱭᱩᱱᱤᱵᱷᱟᱨᱥᱤᱴᱤ ᱨᱮ ᱮᱠᱴ ᱫᱚ ᱵᱟᱠᱚ ᱠᱚᱨᱟᱣ ᱠᱟᱜᱼᱟ ᱥᱟᱱᱛᱟᱞᱤ᱾ ᱫᱩᱠ ᱨᱮᱱᱟᱜ ᱠᱟᱛᱷᱟ ᱜᱚᱢᱠᱮ, ᱟᱵᱚ ᱵᱟᱲᱟᱭ ᱱᱚᱣᱟ ᱫᱚᱨᱠᱟᱨ᱾ ᱥᱤᱠᱠᱷᱟ ᱛᱮᱦᱚᱸᱭ ᱛᱟᱭᱚᱢ ᱠᱮᱫ ᱢᱮᱭᱟ ᱟᱨ ᱵᱟᱢ ᱵᱩᱡᱷᱟᱹᱣ ᱠᱷᱟᱡ ᱮ ᱜᱚᱡ ᱠᱮᱫ ᱢᱮᱭᱟ᱾ ᱥᱮᱫᱟᱭ ᱠᱚ ᱜᱩᱞᱤ ᱜᱚᱡ ᱞᱮᱫ ᱵᱚᱱᱟ, ᱱᱤᱭᱟᱹ ᱫᱚᱢ ᱫᱚ ᱚᱞ ᱜᱚᱡ ᱮᱫ ᱵᱚᱱᱟ ᱠᱚ᱾ ᱱᱚᱣᱟ ᱫᱚ ᱟᱹᱫᱤᱵᱟᱹᱥᱤ ᱫᱚ ᱵᱷᱩᱣᱟ ᱥᱟᱨᱴᱤᱯᱷᱤᱠᱮᱴ᱾ ᱪᱮᱫ ᱞᱮᱠᱟ? ᱟᱹᱫᱤᱵᱟᱹᱥᱤ ᱠᱟᱱᱟᱢ, ᱟᱢᱟᱜ ᱫᱚ ᱢᱚᱡᱽ ᱛᱮ, ᱚ-ᱟᱹᱫᱤᱵᱟᱹᱥᱤ ᱫᱚ ᱪᱤᱠᱟᱹ ᱛᱮᱠᱚ ᱟᱹᱫᱤᱵᱟᱹᱥᱤ ᱠᱟᱱᱟ? ᱛᱚᱠᱚ ᱜᱚᱡ ᱮᱫ ᱵᱚᱱᱟ ᱛᱚ ᱱᱟᱣᱟ, ᱩᱱᱠᱩ ᱱᱟᱣᱟ ᱤᱝᱨᱮᱡᱽ ᱫᱚ ᱠᱷᱟᱛᱨᱟ ᱤᱝᱨᱮᱡᱽ, ᱚᱱᱟ ᱛᱮᱞᱤᱧ ᱢᱮᱛᱟ ᱠᱚ ᱠᱟᱱᱟ᱾ ᱠᱷᱟᱛᱨᱟ ᱜᱮᱭᱟ ᱠᱚ ᱱᱩᱠᱩ ᱫᱚ᱾ ᱟᱢ ᱥᱚᱸᱜᱮ ᱜᱮ ᱜᱟᱛᱮᱜᱼᱟ, ᱤᱝᱨᱮᱡᱽ ᱫᱚᱭ ᱵᱟᱝ ᱠᱟᱱᱟ᱾ ᱰᱨᱮᱥ ᱛᱮ ᱡᱩᱫᱟᱹᱣ ᱠᱟᱜ, ᱢᱚᱱ ᱫᱚ ᱤᱝᱨᱮᱡᱽ ᱞᱮᱠᱟ᱾ ᱵᱤᱪᱟᱹᱨᱟᱵᱚᱱ ᱛᱚ᱾ ᱟᱨ ᱟᱵᱚᱨᱮᱱ ᱦᱚᱲ ᱱᱤᱛ ᱫᱚ ᱱᱚᱝᱠᱟ ᱪᱮᱫ ᱪᱤᱠᱟᱹᱱᱟ, ᱤᱝᱨᱮᱡᱽ ᱵᱚᱱᱟᱢ ᱛᱤᱞᱠᱟᱹ ᱢᱩᱨᱢᱩ, ᱤᱝᱨᱮᱡᱽ ᱵᱚᱱᱟᱢ ᱛᱤᱞᱠᱟᱹ ᱢᱩᱨᱢᱩ, ᱤᱝᱨᱮᱡᱽ ᱵᱚᱱᱟᱢ ᱥᱤᱫᱩ ᱢᱩᱨᱢᱩ, ᱤᱝᱨᱮᱡᱽ ᱵᱚᱱᱟᱢ ᱵᱤᱨᱥᱟ ᱢᱩᱱᱰᱟ᱾ ᱱᱤᱛᱚᱜ ᱪᱤᱞᱤ ᱵᱚᱱᱟᱢ? ᱟᱹᱫᱤᱵᱟᱹᱥᱤ ᱵᱚᱱᱟᱢ, ᱟᱹᱫᱤᱵᱟᱹᱥᱤ᱾ ᱚᱫᱷᱤᱠᱟᱨ ᱵᱚᱱ ᱧᱟᱢᱟ? ᱛᱟᱦᱞᱮ ᱤᱝᱨᱮᱡᱽ, ᱠᱷᱟᱛᱨᱟ ᱤᱝᱨᱮᱡᱽ ᱦᱚᱲ ᱠᱤᱱᱛᱩ ᱥᱮᱞᱮᱫ ᱢᱮᱱᱟᱜ ᱠᱚᱣᱟ᱾ ᱟᱵᱚ ᱪᱮᱫ ᱵᱚᱱ ᱵᱩᱡᱷᱟᱹᱣ ᱮᱫᱟ? ᱚᱱᱟ ᱜᱮᱛᱚ᱾ ᱤᱧ ᱫᱚ ᱵᱷᱤᱛᱨᱤ ᱛᱮᱫᱚᱧ ᱰᱮᱨᱮᱥᱚᱜᱼᱟ ᱱᱚᱝᱠᱟᱱᱟᱜ ᱯᱷᱩᱴᱵᱚᱞ ᱨᱮ, ᱠᱤᱱᱛᱩ ᱜᱳᱞ ᱫᱚ ᱟᱢ ᱥᱮᱫ ᱫᱚ ᱵᱟᱝ, ᱚᱱᱛᱮ ᱵᱟᱝ ᱜᱳᱞ ᱠᱟᱛᱮ ᱦᱚᱲ ᱥᱮᱫ ᱮ ᱜᱳᱞ ᱠᱮᱫᱟ᱾ ᱦᱟᱨᱟᱜ ᱠᱟᱱᱟ ᱵᱚᱱ ᱛᱚ᱾ ᱵᱞᱮᱠ ᱰᱮ ᱡᱮᱵᱚᱱ ᱢᱮᱛᱟᱜ ᱠᱟᱱᱟ, ᱱᱚᱣᱟ ᱨᱮ ᱟᱹᱫᱤᱵᱟᱹᱥᱤ ᱫᱚ ᱪᱮᱫᱟᱜ ᱵᱟᱠᱚ ᱟᱱᱫᱳᱞᱚᱱ ᱨᱮ ᱵᱟᱝ ᱠᱚ ᱜᱚᱲᱚᱜᱼᱟ? ᱛᱚ ᱚᱱᱟ ᱟᱵᱚ ᱵᱚᱱ ᱢᱮᱱᱫᱟ ᱡᱮ ᱡᱚᱛᱚ ᱦᱚᱲ ᱥᱟᱸᱫᱮᱥ ᱵᱚᱱ ᱥᱮᱴᱮᱨ ᱠᱚᱣᱟ ᱟᱨ ᱠᱚ ᱜᱚᱲᱚᱜ ᱢᱟ᱾ ᱟᱨ ᱟᱵᱚ ᱱᱚᱣᱟ ᱤᱛᱩᱱ ᱟᱥᱲᱟ ᱜᱚᱴᱟ ᱴᱟᱺᱰᱤ ᱟᱵᱚᱣᱟᱜ ᱞᱮᱠᱟ ᱠᱚ ᱢᱟᱱᱟᱣ ᱢᱟ ᱟᱨ ᱠᱚ ᱵᱮᱱᱟᱣ ᱢᱟ, ᱯᱟᱲᱦᱟᱜ ᱢᱟᱠᱚ, ᱚᱞᱚᱜ ᱢᱟᱠᱚ᱾ ᱟᱨ ᱵᱞᱮᱠ ᱰᱮ ᱡᱟᱛᱮ ᱫᱤᱥᱚᱢ ᱨᱮ ᱨᱮᱞᱟᱜ ᱢᱟ ᱛᱮᱦᱮᱧ ᱟᱨ ᱜᱟᱯᱟ᱾ ᱩᱲᱤᱥᱥᱟ ᱨᱮ 13 ᱡᱚᱱ ᱡᱟᱦᱟᱸ ᱫᱚ ᱚᱱᱟ ᱞᱟᱜᱟ ᱞᱟᱹᱜᱤ ᱠᱚᱠᱚ ᱜᱚᱡ ᱠᱮᱫ ᱠᱚᱣᱟ᱾ ᱜᱟᱯᱟ ᱚᱱᱟ 2 ᱫᱚᱥᱨᱟᱭ ᱚᱸᱰᱮ ᱦᱚᱸᱠᱚ ᱜᱚᱡ ᱠᱮᱫ ᱠᱚᱣᱟ᱾ ᱛᱟᱦᱚᱞᱮ ᱟᱨ ᱠᱚ ᱢᱮᱱᱫᱟ ᱥᱟᱫᱷᱤᱱᱚᱛᱟ ᱫᱤᱵᱚᱥ᱾ ᱪᱮᱫ ᱫᱤᱵᱚᱥ? ᱵᱩᱡᱽ ᱠᱤ ᱵᱟᱝ? ᱥᱟᱫᱷᱤᱱ ᱫᱚᱭ ᱥᱟᱫᱷᱤᱱ ᱱᱟ ᱚᱠᱚᱭ? ᱫᱤᱠᱩ ᱯᱩᱥᱤ᱾ ᱡᱟᱦᱟᱸᱭ ᱫᱩᱠ ᱦᱚᱪᱚ ᱢᱮᱭᱟ, ᱩᱱᱠᱩ ᱜᱮᱛᱚ ᱫᱤᱠᱩ᱾ ᱫᱤᱠᱩ ᱞᱟᱹᱜᱤᱫ ᱥᱟᱫᱷᱤᱱ ᱟᱠᱟᱱᱟ ᱵᱷᱟᱨᱚᱛ ᱫᱤᱥᱚᱢ, ᱦᱚᱲ ᱞᱟᱹᱜᱤᱫ ᱫᱚ ᱯᱷᱩᱨᱜᱟᱹᱞ ᱵᱟᱹᱱᱩᱜᱼᱟ᱾ ᱥᱤᱫᱩ ᱠᱟᱹᱱᱦᱩ ᱛᱟᱠᱚ ᱛᱟᱦᱮᱸ ᱠᱟᱱᱟ ᱪᱮᱫ? ᱮᱛᱟᱝ ᱪᱟᱢᱲᱟ ᱜᱚᱨᱚᱢᱚᱜ ᱠᱟᱱ ᱛᱟᱦᱮᱱᱟ ᱠᱚ᱾ ᱱᱤᱛᱚᱜ ᱮᱠᱮᱱ ᱦᱚᱲ ᱴᱮᱠᱱᱳᱞᱚᱡᱤ ᱨᱮᱱ ᱦᱚᱲ ᱮᱠᱮᱱ ᱫᱟᱹᱨᱭᱟᱹ ᱪᱟᱢᱲᱟ ᱦᱚᱲ ᱠᱚ ᱦᱩᱭᱱᱟ᱾ ᱵᱟᱭ ᱜᱚᱨᱚᱢᱚᱜᱼᱟ᱾ ᱚᱱᱟ ᱛᱮᱜᱮ ᱵᱟᱵᱚᱱ ᱞᱟᱹᱲᱦᱟᱹᱭ ᱵᱚᱱ ᱢᱮᱱᱫᱟ᱾ ᱚᱫᱷᱤᱠᱟᱨ ᱥᱤᱫᱩ ᱠᱟᱹᱱᱦᱩ ᱵᱷᱚᱵᱚᱱ ᱨᱮ ᱦᱮᱱᱟᱜ ᱛᱟᱵᱚᱱᱟ, ᱵᱟᱵᱚᱱ ᱧᱟᱢ ᱮᱫᱟ᱾ ᱟᱨ ᱠᱚ ᱢᱮᱱᱫᱟ, "ᱟᱯᱮ ᱢᱟ ᱢᱮᱱᱟᱜ ᱜᱮᱫᱚ ᱡᱩᱲᱩ᱾" ᱚᱠᱚᱭᱴᱟᱜ ᱞᱩᱲᱩᱭ ᱢᱮᱱᱫᱟ ᱡᱩᱲᱩ ᱢᱮᱱᱟᱜᱼᱟ? ᱮᱢᱯᱤ ᱮᱢᱮᱞᱮ ᱢᱟᱠᱚ ᱜᱩᱱᱟᱹᱱᱚᱜ ᱠᱟᱱᱟ, "ᱵᱟᱯᱮ ᱢᱮᱱᱮᱫ ᱫᱚ, ᱟᱞᱮ ᱢᱟᱞᱮ ᱮᱢᱚᱜ ᱞᱮ ᱢᱮᱛᱟᱣ ᱠᱚᱣᱟ ᱱᱟᱦᱟᱜ", ᱢᱮᱱ ᱫᱟᱠᱚ ᱛᱚ᱾ ᱛᱚ ᱮᱢᱯᱤ ᱮᱢᱮᱞᱮ ᱠᱟᱛᱮ ᱫᱚ ᱪᱤᱠᱟᱭᱟᱭ? ᱵᱷᱳᱴᱮᱢ ᱮᱢᱟᱣᱟᱫᱮᱭᱟ ᱟᱨ ᱩᱱᱤ ᱫᱚ ᱟᱢᱟᱜ ᱚᱫᱷᱤᱠᱟᱨ ᱫᱚ ᱵᱟᱢ ᱠᱚᱭᱮ᱾ ᱱᱚᱜᱼᱚᱭ ᱡᱮ ᱟᱵᱚᱣᱟᱜ ᱠᱳᱰ ᱵᱟᱹᱱᱩᱜᱼᱟ, ᱫᱷᱚᱨᱚᱢ ᱠᱳᱰ ᱵᱟᱹᱱᱩᱜᱼᱟ, ᱟᱫᱚ ᱫᱷᱚᱨᱚᱢ ᱠᱳᱰ ᱦᱚᱸᱵᱚᱱ ᱡᱩᱢᱤᱫᱚᱜ, ᱟᱵᱚᱣᱟᱜ ᱡᱩᱲᱩ ᱦᱚᱸᱵᱚ ᱡᱤᱛᱠᱟᱹᱨᱚᱜ ᱞᱟᱹᱜᱤᱫ ᱡᱩᱢᱤᱫᱚᱜ᱾ ᱡᱩᱢᱤᱫ ᱪᱷᱟᱲᱟ ᱡᱤᱛᱠᱟᱹᱨ ᱵᱟᱹᱱᱩᱜᱼᱟ᱾ ᱛᱚ ᱚᱱᱟ ᱠᱟᱱᱟ ᱠᱟᱛᱷᱟ᱾ ᱟᱨ ᱚᱱᱟ ᱠᱟᱛᱷᱟ ᱨᱮ ᱟᱵᱚ ᱢᱤᱫᱴᱮᱱ ᱥᱟᱸᱫᱮᱥ ᱟᱨᱦᱚᱸ ᱛᱮᱦᱮᱧ ᱵᱚᱱ ᱪᱟᱞᱮᱜᱼᱟ᱾ ᱪᱮᱫ ᱥᱟᱸᱫᱮᱥ? ᱥᱮᱫᱟᱭ ᱫᱚ ᱟᱵᱚ ᱢᱤᱫᱴᱮᱱ ᱵᱟᱹᱲᱤᱡ ᱦᱩᱭ ᱞᱮᱱᱠᱷᱟᱱ, ᱡᱟᱦᱟᱸ ᱫᱚ ᱥᱟᱨᱟᱭᱠᱮᱞᱞᱟ ᱟᱨ ᱠᱷᱚᱨᱥᱚᱣᱟ ᱥᱟᱹᱦᱤᱫ ᱥᱛᱷᱚᱞ ᱨᱮ ᱡᱟᱦᱟᱸ ᱠᱚ ᱛᱮᱦᱮᱧ ᱯᱨᱳᱜᱨᱟᱢ ᱨᱮᱠᱚ ᱥᱟᱢᱤᱞ ᱟᱠᱟᱱᱟ, ᱟᱵᱚ ᱦᱚᱸᱵᱚᱱ ᱯᱨᱳᱜᱨᱟᱢ ᱨᱮᱵᱚᱱ ᱥᱟᱢᱤᱞ ᱟᱠᱟᱱᱟ ᱱᱚᱰᱮ, ᱚᱸᱰᱮ ᱫᱚ᱾ ᱛᱚ ᱟᱵᱚᱨᱮᱱ ᱞᱟᱹᱜᱤᱫ ᱫᱚ, ᱜᱚᱡ ᱞᱟᱹᱜᱤᱫ ᱫᱚ ᱥᱩᱯᱨᱤᱢ ᱠᱳᱨᱴ ᱵᱟᱹᱱᱩᱭᱟ᱾ ᱛᱚ ᱟᱵᱚ ᱦᱚᱲ ᱫᱚ ᱞᱟᱦᱟ ᱛᱮᱵᱚᱱ ᱵᱟᱹᱲᱤᱡ ᱞᱮᱠᱷᱟᱱ ᱪᱮᱫ ᱫᱚᱨᱵᱟᱨᱚᱜ ᱠᱟᱱ ᱛᱟᱦᱮᱱᱟ ᱵᱚᱱ ᱵᱟᱝ? ᱚᱱᱟ ᱨᱮᱱᱟᱜ ᱵᱤᱪᱟᱹᱨ ᱵᱚᱱ ᱠᱷᱚᱡᱚᱜ ᱠᱟᱱ ᱛᱟᱦᱮᱱᱟ, ᱥᱚᱨᱠᱟᱨ ᱵᱟᱭ ᱵᱤᱪᱟᱹᱨ ᱟᱠᱟᱫ ᱛᱟᱵᱚᱱᱟ᱾ ᱛᱚ ᱱᱤᱭᱟᱹ ᱫᱚᱢ ᱵᱤᱪᱟᱹᱨ ᱟᱨᱦᱚᱸ ᱟᱵᱚ ᱵᱚᱱ ᱫᱚᱦᱚ ᱠᱟᱜᱼᱟ, ᱨᱟᱥᱴᱨᱤᱭᱚ ᱟᱹᱫᱤᱵᱟᱹᱥᱤ ᱡᱟᱦᱟᱸ ᱫᱚ ᱢᱤᱫᱴᱮᱱ ᱫᱚᱨᱵᱟᱨ ᱵᱷᱟᱨᱚᱛ ᱫᱤᱥᱚᱢ ᱨᱮᱱᱟᱜ ᱠᱳᱞᱠᱟᱛᱟ ᱯᱨᱮᱥ ᱠᱞᱟᱵᱽ ᱨᱮ ᱟᱵᱚᱨᱮᱱ ᱢᱟᱨᱟᱝ ᱢᱟᱨᱟᱝ ᱜᱟᱹᱠᱷᱩᱲᱟᱱ ᱜᱚᱢᱠᱮ ᱱᱚᱣᱟ ᱠᱚ ᱰᱟᱠᱨᱟᱣ ᱟᱠᱟᱜᱼᱟ᱾ ᱱᱚᱣᱟ ᱦᱚᱸ ᱛᱮᱦᱮᱧ ᱟᱵᱚ ᱥᱟᱸᱫᱮᱥ ᱵᱚᱱ ᱮᱢᱟ ᱠᱚ ᱠᱟᱱᱟ ᱥᱟᱱᱛᱟᱲ ᱡᱮᱜᱮᱛ ᱵᱤᱨᱫᱟᱹ ᱩᱛᱛᱚᱨ ᱵᱚᱝᱜᱚ ᱪᱟᱸᱜᱟ ᱠᱷᱚᱱ᱾ ᱱᱚᱣᱟ ᱦᱚᱸ ᱥᱟᱸᱫᱮᱥ ᱡᱟᱛᱮ ᱠᱚ ᱧᱮᱞ ᱧᱟᱢ, ᱮᱢᱮᱞᱮ ᱮᱢᱯᱤ ᱦᱚᱸ ᱟᱵᱚ ᱠᱚ ᱥᱮᱴᱮᱨᱚᱜ ᱛᱟᱵᱚᱱ, ᱢᱟᱨᱟᱝ ᱢᱟᱨᱟᱝ ᱱᱮᱛᱟ ᱜᱟᱹᱠᱷᱩᱲᱟᱱ ᱜᱚᱢᱠᱮ ᱟᱹᱭᱩᱨᱤᱭᱟᱹ ᱠᱚ ᱥᱚᱦᱚᱨ ᱥᱮᱴᱮᱨᱚᱜ ᱛᱟᱵᱚᱱ᱾ ᱚᱱᱟ ᱥᱟᱶᱛᱮ ᱫᱤᱞ ᱫᱟᱲᱮ, ᱡᱟᱦᱟᱸ ᱠᱚ ᱞᱟᱹᱭᱫᱟ ᱤᱧ ᱫᱚᱧ ᱱᱚᱣᱟᱧ ᱠᱟᱹᱢᱤᱭᱮᱫᱟ ᱥᱚᱝᱜᱚᱴᱷᱚᱱ ᱟᱹᱱᱤᱡ, ᱵᱚᱭᱦᱟ ᱡᱟᱦᱟᱸ ᱨᱮᱜᱮᱢ ᱠᱟᱹᱢᱤ ᱵᱷᱟᱨᱚᱛ ᱫᱤᱥᱚᱢ ᱨᱮᱜᱮ, ᱛᱚᱵᱮ ᱫᱚᱨᱵᱟᱨ ᱨᱮ ᱥᱮᱴᱮᱨᱚᱜ ᱦᱩᱭᱩᱜᱼᱟ᱾ ᱚᱠᱟᱴᱟᱜ ᱴᱷᱤᱠ ᱟᱵᱚ ᱱᱚᱣᱟ ᱵᱚᱱ ᱴᱷᱤᱠᱟ᱾ ᱵᱟᱵᱚᱱ ᱢᱮᱱᱟ ᱤᱧᱟᱹᱜ ᱜᱮ ᱢᱚᱡᱟ, ᱯᱟᱥᱮᱡ ᱦᱟᱹᱱᱤᱭᱟᱜ ᱫᱚ ᱯᱚᱴᱚᱢ ᱠᱟᱜ ᱟᱨᱦᱚᱸ ᱢᱚᱡᱽ ᱧᱚᱜ ᱛᱟᱭ᱾ ᱱᱚᱞᱮᱡᱽ ᱥᱮ ᱜᱮᱭᱟᱱ᱾ ᱛᱚᱵᱮ ᱟᱵᱚ ᱵᱟᱵᱚᱱ ᱥᱟᱞᱟ ᱜᱚᱴᱟ ᱞᱮᱠᱷᱟᱱ ᱟᱹᱫᱤᱵᱟᱹᱥᱤ ᱵᱷᱟᱨᱥᱮᱥ ᱟᱹᱫᱤᱵᱟᱹᱥᱤ, ᱚᱱᱟ ᱫᱚ ᱴᱷᱤᱠ ᱠᱟᱛᱷᱟ ᱵᱟᱝ ᱠᱟᱱᱟ᱾ ᱟᱵᱚ ᱵᱚᱱ ᱢᱮᱱᱮᱜᱼᱟ ᱡᱮ 20 ᱯᱷᱮᱵᱽᱨᱩᱣᱟᱨᱤ 2022 ᱠᱳᱞᱠᱟᱛᱟ ᱪᱚᱞᱚ ᱫᱚᱨᱵᱟᱨ᱾ ᱟᱨ ᱱᱚᱣᱟ ᱫᱚᱨᱵᱟᱨ ᱫᱚ ᱦᱩᱭᱩᱜ ᱠᱟᱱᱟ 47ᱴᱤ ᱮᱢᱯᱤ ᱠᱚ ᱡᱟᱣᱨᱟᱜ ᱠᱟᱱ ᱛᱟᱵᱚᱱᱟ, 200ᱴᱤ ᱮᱢᱮᱞᱮ᱾ ᱛᱚ ᱛᱤᱱᱟᱹᱜ ᱜᱟᱱ ᱩᱱᱠᱩ ᱠᱚ ᱠᱟᱹᱢᱤ ᱠᱟᱱᱟ ᱦᱚᱲᱟᱜ ᱵᱷᱳᱴ, ᱚᱱᱟ ᱵᱩᱰᱷᱟᱹ ᱠᱟᱹᱴᱩᱵ ᱪᱷᱟᱯ ᱚᱛᱟ ᱠᱟᱛᱮ ᱛᱤᱱᱟᱹᱜ ᱜᱟᱱ ᱠᱚ ᱠᱟᱹᱢᱤᱭᱟ? ᱩᱱᱠᱩ ᱛᱚ ᱚᱸᱰᱮ ᱠᱚ ᱥᱮᱴᱮᱨᱚᱜᱼᱟ, ᱩᱱᱠᱩ ᱛᱟᱞᱟ ᱨᱮᱵᱚᱱ ᱜᱟᱞᱢᱟᱨᱟᱣᱟ, ᱛᱚᱵᱮ ᱛᱚ ᱡᱩᱲᱩ ᱫᱚᱵᱚᱱ ᱧᱟᱢᱟ᱾ ᱟᱢ ᱦᱚᱸ ᱥᱮᱛᱟ ᱞᱮᱠᱟᱢ ᱵᱷᱳᱜ ᱫᱟ ᱟᱨ ᱦᱟᱹᱱᱤᱴᱟᱜ ᱫᱚ ᱟᱨᱦᱚᱸ ᱥᱮᱛᱟ ᱞᱮᱠᱟ ᱟᱨᱦᱚᱸ ᱩᱱᱤ ᱫᱚᱭ ᱛᱷᱤᱨ ᱟᱠᱟᱱᱟ᱾ ᱟᱫᱚ ᱵᱟᱵᱚᱱ ᱵᱷᱳᱜ ᱞᱮᱠᱷᱟᱡ ᱵᱚᱭᱦᱟ ᱟᱹᱫᱤᱵᱟᱹᱥᱤ ᱪᱮᱠᱟᱛᱮ ᱫᱤᱞᱞᱤ ᱜᱩᱫᱤ ᱦᱤᱞᱟᱹᱜ? ᱟᱫᱚ ᱛᱤᱦᱤᱧ ᱱᱚᱣᱟ ᱜᱮ ᱥᱟᱸᱫᱮᱥ ᱟᱵᱚ ᱡᱟᱦᱟᱸ ᱵᱚᱱ ᱮᱢ ᱠᱮᱫᱟ, ᱢᱚᱱᱮ ᱛᱟᱞᱟᱨᱮ ᱩᱱᱠᱩ ᱠᱚ ᱥᱟᱱᱟᱢ ᱟᱸᱡᱚᱢ ᱥᱮ ᱧᱮᱧᱮᱞᱤᱭᱟᱹ ᱥᱮ ᱵᱩᱡᱷᱟᱹᱣ ᱟᱠᱚ, ᱟᱨ ᱱᱚᱣᱟ ᱛᱟᱞᱟᱨᱮ ᱟᱵᱚ ᱠᱚᱢ ᱥᱮ ᱠᱚᱢ ᱥᱮᱴᱮᱨᱚᱜ ᱵᱚᱱ ᱱᱮᱣᱛᱟ ᱠᱟᱱᱟ᱾